ᱡᱚᱛᱚ ᱠᱚ ᱡᱚᱦᱟᱨ᱾ ᱤᱧᱟᱹᱜ ᱧᱩᱛᱩᱢ ᱫᱚ ᱠᱟᱱᱟ ᱦᱟᱱᱟᱱ ᱢᱟᱨᱟᱱᱰᱤ᱾ ᱢᱤᱫᱴᱮᱡ ᱠᱟᱹᱦᱱᱤᱧ ᱞᱟᱹᱭ ᱟᱸᱡᱚᱢ ᱯᱮ ᱞᱟᱹᱜᱤᱫ᱾ ᱟᱨ ᱚᱱᱟ ᱠᱟᱹᱦᱱᱤ ᱨᱮᱭᱟᱜ ᱧᱩᱛᱩᱢ ᱫᱚ ᱠᱟᱱᱟ ᱢᱤᱫᱴᱮᱡ ᱥᱮᱛᱟ᱾ ᱛᱚᱵᱮ ᱵᱟᱝ ᱫᱮᱨᱤ ᱠᱟᱛᱮ ᱵᱚ ᱮᱦᱚᱵ ᱠᱟᱜ ᱞᱟᱹᱜᱤᱫ᱾ ᱢᱤᱫᱴᱮᱡ ᱥᱮᱛᱟᱭ ᱛᱟᱦᱮᱸ ᱠᱟᱱᱟ, ᱦᱮᱸ᱾ ᱩᱱᱤ ᱫᱚ ᱵᱟᱡᱟᱨ ᱠᱚᱨᱮ ᱚᱱᱠᱟᱭ ᱫᱟᱬᱟ ᱵᱟᱲᱟᱭᱟ᱾ ᱟᱫᱚ ᱢᱤᱫ ᱫᱤᱱ ᱫᱚ ᱚᱱᱠᱟ ᱫᱟᱬᱟ ᱵᱟᱲᱟᱭ ᱮᱠᱫᱚᱢ ᱡᱤᱞᱮ ᱧᱟᱢ ᱠᱮᱫᱟ᱾ ᱟᱫᱚ ᱩᱱᱤ ᱫᱚᱭ ᱟᱹᱰᱤ ᱠᱩᱥᱤ ᱟᱹᱭᱠᱟᱹᱣ ᱠᱮᱫᱟ᱾ ᱟᱫᱚ ᱩᱱᱤ ᱫᱚ ᱨᱟᱹᱥᱠᱟᱹ ᱨᱟᱹᱥᱠᱟᱹ ᱛᱮ ᱪᱟᱞᱟᱜ ᱠᱟᱱ ᱛᱟᱦᱮᱱᱟ᱾ ᱟᱫᱚ ᱚᱱᱟ ᱵᱨᱤᱡᱽ, ᱢᱤᱫᱴᱮᱡ ᱵᱨᱤᱡᱽ ᱥᱮᱫ ᱞᱮᱠᱟᱛᱮ ᱯᱟᱨᱚᱢᱚᱜ ᱠᱟᱱ ᱛᱟᱦᱮᱱᱟ᱾ ᱟᱫᱚ ᱩᱱᱤ ᱵᱨᱤᱡᱽ ᱥᱮᱫ ᱩᱭᱩᱝ ᱠᱮᱫᱟ, ᱧᱮᱞ ᱠᱮᱫ ᱟᱭᱟᱜ ᱜᱮ ᱨᱩᱯᱮ ᱧᱮᱞ ᱧᱟᱢ ᱠᱮᱫᱟ᱾ ᱟᱫᱚᱭ ᱢᱮᱱ ᱠᱮᱫᱟ, ᱦᱩᱫᱤᱥ ᱫᱟᱭ, ᱤᱧ ᱞᱮᱠᱟᱱ ᱟᱨ ᱢᱤᱫᱴᱮᱡ ᱥᱮᱛᱟ, ᱱᱩᱭ ᱴᱷᱮᱡ ᱦᱚᱸ ᱡᱤᱞ, ᱡᱩᱫᱤ ᱱᱩᱭᱤᱧ ᱠᱚᱭᱮ ᱠᱷᱟᱡ, ᱛᱚᱵᱮ ᱢᱤᱫᱴᱮᱡ ᱵᱟᱨᱭᱟ ᱡᱤᱞ ᱦᱩᱭᱩᱜᱼᱟ᱾ ᱟᱫᱚ ᱩᱱᱤ ᱫᱚᱭ ᱫᱚᱱ ᱠᱮᱫᱟ᱾ ᱫᱚᱱ ᱠᱮᱫ ᱦᱟᱱᱟ ᱟᱭᱟᱜ ᱡᱤᱞ ᱦᱚᱸ ᱟᱹᱛᱩᱭᱮᱱ, ᱟᱡ ᱦᱚᱸ ᱢᱟᱭ ᱟᱹᱛᱩᱭᱮᱱ᱾ ᱟᱫᱚ ᱚᱱᱟᱛᱮ ᱚᱱᱟ ᱡᱟᱦᱟᱱᱟᱜ ᱮᱢ ᱧᱟᱢ ᱠᱮᱫᱟ, ᱚᱱᱟ ᱨᱮᱜᱮ ᱠᱩᱥᱤ ᱛᱟᱦᱮᱱ ᱢᱮ, ᱵᱟᱹᱲᱛᱤ ᱟᱞᱚᱢ ᱞᱟᱞᱚᱪᱟ, ᱵᱟᱠᱷᱟᱡ ᱚᱱᱟ ᱛᱮᱜᱮ ᱟᱢᱟᱜ ᱡᱤᱱᱤᱥ ᱠᱚ ᱞᱚᱠᱥᱟᱱᱚᱜᱼᱟ᱾